ᱫᱮᱡ, ᱟᱨ 2 ᱦᱟᱯᱛᱟ, 2 ᱦᱟᱯᱛᱟ ᱫᱚ ᱫᱮᱡ ᱫᱮᱡ ᱜᱮ᱾ ᱯᱟᱝᱠᱷᱟ ᱤᱭᱟᱹ ᱡᱚᱠᱷᱮᱡ, ᱩᱱ ᱡᱚᱠᱷᱮᱡ ᱤᱭᱟᱹᱭᱟ ᱯᱟᱝᱠᱷᱟ ᱫᱚ, ᱦᱮᱸ, ᱩᱱ ᱡᱚᱠᱷᱮᱡ ᱜᱮ ᱞᱟᱜᱟᱣ ᱜᱮ ᱛᱟᱦᱮᱸᱜᱼᱟ᱾ ᱨᱮᱭᱟᱲ ᱥᱮ ᱵᱟᱝ ᱨᱮᱭᱟᱲ? ᱦᱮᱸ, ᱱᱤᱛᱚᱜ ᱫᱚ ᱞᱚᱞᱚ ᱜᱮ ᱟᱹᱭᱠᱟᱹᱜ ᱠᱟᱱᱟ᱾ ᱮᱭ᱾ ᱚᱱᱟ ᱤᱭᱟᱹ ᱨᱮ ᱢᱮᱱᱟᱜᱼᱟ᱾ ᱥᱟᱥᱟᱝ ᱟᱞᱚ ᱦᱟᱨᱚᱜ ᱭᱟ᱾ ᱥᱮᱞ ᱜᱮᱭᱟ ᱱᱩᱭ ᱦᱚᱸ, ᱢᱚᱡᱽ ᱜᱮ ᱤᱱᱟᱹ ᱠᱷᱟᱡ ᱧᱮᱞᱚᱜᱼᱟ᱾ ᱟᱹᱰᱤ ᱥᱚᱠᱛᱚᱢ ᱦᱚᱨᱚᱜ ᱜᱮᱭᱟ᱾ ᱟᱹᱰᱤ ᱦᱟᱢᱟᱞ ᱟᱹᱭᱠᱟᱹᱜ ᱠᱟᱱᱟ᱾ ᱦᱮᱸ? ᱟᱹᱰᱤ ᱛᱮ ᱦᱟᱢᱟᱞ ᱠᱟᱱᱟ, ᱛᱤ ᱛᱮ ᱦᱟᱢᱟᱞ, ᱡᱟᱸᱜᱟ ᱛᱮ ᱦᱟᱢᱟᱞ ᱠᱟᱱᱟ᱾ ᱡᱟ᱾ ᱠᱷᱟᱹᱞᱤ ᱜᱮ ᱟᱹᱰᱤ ᱦᱟᱢᱟᱞ, ᱦᱮᱸ᱾ ᱱᱚᱣᱟ ᱠᱚ ᱜᱮᱨ ᱵᱟᱲᱟ ᱞᱮᱱ ᱜᱮᱭᱟ᱾ ᱱᱚᱜᱼᱚᱭ ᱫᱤ ᱦᱟᱢᱟᱞ ᱜᱮ ᱦᱚᱲ ᱵᱟᱲᱟᱭ ᱢᱮ᱾ ᱱᱚᱣᱟ ᱪᱮᱛᱟᱱ ᱨᱮᱜᱮ? ᱢᱟ ᱫᱚᱦᱚᱣᱟᱜ ᱟᱭ᱾ ᱦᱮᱸ, ᱢᱟ ᱚᱱᱟ ᱪᱮᱛᱟᱱ ᱨᱮᱜᱮ ᱦᱟᱸᱜ ᱛᱟᱦᱮᱱᱟ᱾ ᱵᱟᱝ ᱧᱩᱨᱩᱜ ᱛᱟᱭᱟ᱾ ᱟᱪᱪᱷᱟ, ᱟᱢ ᱜᱮ ᱦᱚᱨᱚᱜ ᱢᱮ᱾ ᱪᱩᱲᱤ ᱫᱚ ᱞᱟᱹᱴᱩ ᱜᱮᱭᱟ᱾ ᱮᱱ ᱦᱚᱨᱚᱜ ᱢᱮ, ᱟᱢ ᱫᱚ᱾ ᱡᱚᱛᱚ ᱞᱟᱝ ᱦᱚᱨᱚᱜ ᱢᱮ᱾ ᱥᱮ ᱢᱚᱠᱟ ᱛᱮ ᱦᱚᱨᱚᱜ ᱠᱮᱫ᱾ ᱦᱮᱸ᱾ ᱵᱚᱛᱚᱨ ᱜᱮ ᱚᱱᱟ ᱫᱚ ᱡᱟᱦᱟᱸ ᱦᱤᱡᱩᱜ ᱠᱟᱱ ᱫᱤᱱ ᱠᱚᱫᱚ᱾ ᱟᱪᱪᱷᱟ, ᱟᱪᱪᱷᱟ᱾ ᱦᱮᱸ᱾ ᱢᱤᱫ ᱜᱷᱟᱹᱲᱤ ᱦᱟᱸᱜ ᱦᱚᱨᱚᱜ ᱟᱭ ᱢᱮ, ᱛᱟᱭᱚᱢ ᱛᱮ ᱦᱟᱸᱜ᱾ ᱚᱠᱟ ᱞᱮᱠᱟ ᱫᱤ? ᱱᱚᱛᱮ ᱠᱚ ᱦᱚᱨᱚᱜ ᱟᱭ ᱢᱮ ᱥᱮ, ᱚᱱᱛᱮ ᱠᱷᱚᱡ ᱜᱮ᱾ ᱚᱱᱛᱮ ᱠᱷᱚᱡ ᱵᱚᱞᱚᱜᱼᱟ ᱥᱮ? ᱦᱟᱸᱰᱮ ᱠᱷᱚᱡ ᱜᱮ᱾ ᱚᱠᱟ ᱞᱮᱠᱟ ᱫᱤ? ᱦᱟᱸᱰᱮ ᱠᱷᱚᱡ ᱜᱮ᱾ ᱦᱟᱸᱰᱮ ᱚᱨ ᱪᱟᱦᱟᱢ ᱢᱮ᱾ ᱚᱨ ᱪᱟᱦᱟᱢ ᱢᱮ᱾ ᱛᱚ᱾ ᱞᱟᱹᱴᱩ ᱧᱚᱜ ᱜᱮᱭᱟ᱾ ᱴᱷᱟᱢ ᱧᱚᱜ ᱜᱮᱭᱟ, ᱚᱱᱠᱟ᱾ ᱚᱱᱛᱮ ᱵᱟᱹᱲᱛᱤ ᱧᱚᱜ ᱢᱮ, ᱤᱭᱟᱹ ᱚᱱᱠᱟ᱾ ᱵᱟᱝ ᱵᱟᱹᱲᱛᱤᱜ ᱠᱟᱱ ᱛᱤᱧᱟ᱾ ᱞᱟᱹᱴᱩ ᱜᱮ, ᱞᱟᱹᱴᱩ ᱞᱟᱹᱴᱩ ᱞᱤᱧ ᱠᱤᱨᱤᱧ ᱠᱮᱫᱟ᱾ ᱤᱧ ᱢᱮᱱᱫᱟ ᱟᱹᱰᱤ ᱢᱚᱴᱟᱣᱟ᱾ ᱦᱮᱸ, ᱩᱱᱤ ᱢᱮᱱᱫᱟ ᱟᱹᱰᱤ ᱢᱚᱴᱟᱣᱟ ᱫᱤ, ᱟᱹᱰᱤ ᱢᱚᱴᱟᱣᱟ ᱫᱤ, ᱧᱮᱞᱚᱜ ᱚᱱᱠᱟᱭ ᱠᱟᱱᱟ᱾ ᱫᱟᱭ᱾ ᱯᱷᱳᱴᱳ ᱨᱮᱫᱚ ᱮᱱᱛᱮ ᱥᱩᱨ ᱠᱷᱚᱡ ᱠᱚ᱾ ᱵᱟᱝ ᱵᱚᱞᱮ, ᱡᱷᱟᱹᱞ ᱜᱮᱭᱟ ᱵᱚᱞᱮ, ᱟᱫᱚ ᱱᱤᱛᱚᱜ ᱛᱟᱜᱟᱲ ᱞᱟᱜᱟᱜ ᱛᱷᱚᱲᱟ ᱢᱟᱨᱟᱝ ᱠᱚ ᱜᱤᱫᱽᱨᱟᱹ᱾ ᱠᱷᱟᱡ ᱫᱚ ᱱᱟᱦᱟᱜ᱾ ᱞᱟᱹᱴᱩᱭ ᱧᱮᱞᱚᱜ᱾ ᱦᱚᱲ ᱨᱮᱱ ᱜᱤᱫᱽᱨᱟᱹ ᱵᱟᱢ ᱧᱮᱞ ᱠᱟᱜ ᱠᱚᱣᱟ? ᱞᱟᱹᱴᱩ ᱜᱮ᱾ ᱨᱟᱱ ᱠᱚᱭ ᱡᱚᱢ ᱠᱟᱫᱟ ᱵᱚᱞᱮ, ᱢᱚᱴᱟ ᱢᱚᱴᱟ ᱴᱮᱵᱞᱮᱴ᱾ ᱫᱮᱞᱟ ᱛᱤᱨᱮ᱾ ᱦᱮᱸ᱾ ᱚᱱᱠᱟᱛᱮ ᱦᱚᱨᱚᱜ ᱛᱟᱢ ᱫᱚ᱾ ᱟᱞᱚ ᱦᱚᱨᱚᱜ ᱭᱟ ᱫᱮ᱾ ᱟᱨ ᱱᱚᱣᱟᱴᱟᱜ ᱦᱚᱨᱚᱜ ᱠᱟᱭᱟ ᱞᱟᱝ, ᱟᱹᱜᱩ ᱠᱟᱣᱫᱮᱭᱟ ᱞᱟᱝ, ᱪᱤᱠᱟ ᱠᱟᱜ ᱞᱟᱝ ᱵᱟᱠᱷᱟᱡ ᱫᱚ ᱱᱚᱣᱟᱴᱟᱜ᱾ ᱵᱟᱹᱡᱩ ᱦᱩᱭᱩᱜ ᱛᱟᱭᱟ ᱠᱷᱟᱡ, ᱟᱞᱚᱢ ᱦᱚᱨᱚᱜ ᱭᱟ ᱫᱮ᱾ ᱫᱮᱞᱟ, ᱟᱝᱨᱚᱵ ᱩᱰᱩᱠ ᱛᱟᱞᱟᱝ ᱢᱮ᱾ ᱟᱝᱨᱚᱵ ᱩᱰᱩᱠ ᱢᱮ ᱫᱮ᱾ ᱚᱠᱟᱴᱟᱜ ᱞᱟᱝ ᱦᱚᱨᱚᱜ ᱭᱟ ᱫᱮ? ᱚᱱᱟ ᱫᱚ ᱵᱚᱦᱚᱜ ᱥᱮᱫ ᱠᱷᱚᱡ ᱜᱮ ᱛᱩᱫ ᱦᱩᱭᱩᱜᱼᱟ᱾ ᱱᱚᱛᱮ ᱫᱚ ᱦᱟᱸᱜ ᱵᱟᱭ ᱠᱩᱥᱤᱭᱟᱜᱼᱟ᱾ ᱛᱩᱫ ᱛᱟᱭ ᱢᱮ᱾ ᱢᱟ ᱫᱤ, ᱤᱧ ᱫᱚ ᱵᱚᱛᱚᱨ ᱜᱮ ᱠᱟᱱ ᱛᱤᱧᱟ᱾ ᱦᱟᱯᱳᱭ, ᱱᱚᱣᱟ ᱫᱚ ᱛᱚᱵᱮ ᱤᱧ ᱫᱚ ᱤᱧ ᱢᱮᱱᱫᱟ ᱪᱩᱲᱤ ᱞᱟᱹᱜᱤᱫ ᱤᱫᱤᱭᱟ, ᱢᱚᱴᱟ ᱜᱮᱭᱟ, ᱤᱧ ᱫᱚᱧ ᱚᱱᱠᱟᱭ ᱜᱮᱭᱟ᱾ ᱦᱮᱸ, ᱟᱫᱚᱧ ᱢᱮᱱᱫᱟ, ᱛᱤᱱᱟᱹᱜ ᱢᱚᱴᱟ ᱜᱤᱫᱽᱨᱟᱹ ᱠᱟᱱᱟ ᱠᱚ᱾ ᱢᱮᱱᱟ ᱦᱟᱸᱜ, ᱛᱮᱦᱮᱧ ᱫᱚᱠᱚ ᱪᱤᱠᱟᱹ ᱪᱟᱵᱟ ᱠᱤᱫᱤᱧᱟ᱾ ᱞᱟᱸᱜᱟ ᱪᱟᱵᱟ ᱠᱤᱫᱤᱧᱟ᱾ ᱵᱟᱹᱧ ᱥᱟᱢᱵᱟᱣ ᱪᱟᱵᱟ ᱠᱮᱫᱟ᱾